ᱥᱟᱱᱟᱢ ᱜᱮ ᱥᱟᱹᱜᱩᱱ ᱫᱟᱨᱟᱢ ᱟᱵᱚ ᱠᱚᱣᱟᱜ ᱩᱯᱨᱩᱢ ᱪᱮᱱᱮᱞ ᱛᱟᱞᱟᱛᱮ᱾ ᱟᱨ ᱛᱮᱦᱮᱧ ᱫᱚᱵᱚᱱ ᱦᱮᱡ ᱥᱮᱴᱮᱨ ᱟᱠᱟᱱᱟ, ᱟᱨ ᱱᱚᱣᱟ ᱫᱚ ᱦᱩᱭᱩᱜ ᱠᱟᱱᱟ ᱥᱤᱧ ᱫᱤᱥᱚᱢ, ᱨᱟᱢᱪᱚᱸᱫᱽᱨᱚᱯᱩᱨ ᱢᱟᱹᱡᱷᱤ ᱦᱚᱯᱚᱱ, ᱡᱟᱦᱟᱸᱭ ᱫᱚ ᱥᱟᱶᱛᱟ ᱥᱩᱥᱟᱹᱨᱤᱭᱟᱹ, ᱥᱚᱢᱟᱡᱽ ᱥᱮᱵᱤ, ᱢᱟᱱᱚᱛᱟᱱ ᱥᱩᱠᱨᱟᱢ ᱴᱩᱰᱩ᱾ ᱟᱨ ᱜᱚᱢᱠᱮ ᱛᱟᱹᱠᱤᱱ ᱱᱤᱛ ᱱᱚᱰᱮ ᱟᱵᱚ ᱠᱚ ᱥᱟᱶᱨᱮ ᱱᱤᱛ ᱡᱚᱯᱲᱟᱣ ᱢᱮᱱᱟᱜ ᱠᱤᱱᱟ᱾ ᱟᱨ ᱛᱮᱦᱮᱧ ᱵᱚᱱ ᱠᱩᱞᱤ ᱠᱤᱱᱟ ᱵᱚᱱ, ᱱᱚᱜᱼᱚᱭ ᱡᱟᱦᱟᱸ ᱪᱟᱸᱫᱚ ᱵᱚᱸᱜᱟ ᱫᱚ ᱚᱠᱚᱭ ᱠᱟᱱᱟ ᱠᱤᱱ? ᱢᱮᱱᱠᱷᱟᱱ ᱱᱤᱛ ᱱᱚᱝᱠᱟ ᱦᱚᱸ ᱢᱤᱫᱴᱤᱡ ᱦᱚᱲ ᱥᱮ ᱢᱤᱫᱴᱤᱡ ᱢᱟᱹᱱᱢᱤ ᱦᱟᱸᱜ ᱦᱚᱨᱛᱮ ᱦᱤᱡᱩᱜ ᱥᱮᱱᱚᱜ ᱵᱚᱱ ᱧᱮᱞᱮ ᱠᱟᱱᱟ, ᱦᱚᱨᱛᱮ ᱦᱤᱡᱩᱜ ᱥᱮᱱᱚᱜ ᱠᱟᱱᱟ᱾ ᱟᱨ ᱚᱱᱟ ᱵᱮᱲᱟ ᱨᱮ ᱢᱤᱫ ᱦᱚᱲ ᱫᱚ ᱦᱚᱭᱛᱳ ᱚᱱᱠᱟ ᱛᱟᱞᱟ ᱫᱟᱜ ᱨᱮ ᱩᱱᱤ ᱩᱠᱩᱞ ᱰᱩᱵᱩᱞᱚᱜ ᱠᱟᱱᱟᱭ᱾ ᱛᱚ ᱚᱱᱟ ᱛᱟᱞᱟ ᱨᱮ ᱚᱠᱚᱭ ᱦᱚᱸ ᱵᱟᱝ, ᱢᱮᱱᱠᱷᱟᱱ ᱩᱱᱤ ᱥᱮᱱ ᱠᱟᱛᱮ ᱩᱱᱤ ᱵᱟᱧᱪᱟᱣ ᱠᱮᱫᱮᱭᱟ᱾ ᱢᱮᱱᱠᱷᱟᱱ ᱩᱱᱤ ᱦᱚᱲ ᱡᱟᱦᱟᱸᱭ ᱵᱟᱧᱪᱟᱣ ᱦᱚᱪᱚᱭᱮᱱᱟ, ᱩᱱᱤ ᱦᱚᱲᱮ ᱢᱮᱱᱮᱫᱼᱟ, "ᱫᱟᱫᱟ, ᱟᱢᱮᱢ ᱦᱮᱡ ᱮᱱ ᱛᱤᱧᱟᱹᱢ, ᱵᱟᱧᱪᱟᱣ ᱠᱤᱫᱤᱧᱟ, ᱟᱢ ᱫᱚᱢ ᱪᱟᱸᱫᱚ ᱵᱚᱸᱜᱟ ᱠᱟᱱᱟ᱾" ᱢᱮᱱᱠᱷᱟᱱ ᱱᱚᱝᱠᱟ ᱦᱚᱸ ᱧᱮᱞ ᱟᱠᱟᱱ ᱠᱷᱟᱱ ᱱᱚᱝᱠᱟ, ᱮᱱᱠᱷᱟᱱ ᱱᱩᱭ ᱫᱚ ᱦᱟᱸᱜ ᱚᱠᱟ ᱞᱮᱠᱟ ᱨᱮ ᱦᱟᱸᱜ ᱪᱟᱸᱫᱚ ᱵᱚᱸᱜᱟ ᱫᱚ ᱦᱟᱸᱜ ᱦᱩᱭᱱᱟ? ᱡᱚᱦᱟᱨ ᱜᱚᱢᱠᱮ, ᱥᱟᱱᱟᱢ ᱠᱚ ᱡᱚᱦᱟᱨ᱾ ᱛᱮᱦᱮᱧ ᱥᱟᱶᱛᱟ ᱛᱟᱞᱟᱨᱮ ᱟᱹᱞᱤᱧ ᱢᱤᱫ ᱠᱩᱠᱞᱤ ᱞᱤᱧ ᱫᱚᱦᱚ ᱞᱟᱜᱼᱟ᱾ ᱟᱫᱚ ᱠᱩᱠᱞᱤ ᱛᱟᱹᱞᱤᱧ ᱛᱟᱦᱮᱸ ᱞᱮᱱᱟ, ᱪᱟᱸᱫᱚ ᱵᱚᱸᱜᱟ ᱫᱚ ᱚᱠᱚᱭ ᱠᱟᱱᱟᱭ? ᱟᱫᱚ ᱥᱚᱴᱷᱤᱠ ᱛᱮᱞᱟ ᱵᱟᱹᱞᱤᱧ ᱧᱟᱢ ᱟᱠᱟᱫᱼᱟ᱾ ᱟᱨ ᱟᱹᱰᱤᱜᱟᱱ ᱢᱟᱪᱮᱫ ᱠᱚ, ᱟᱹᱰᱤᱜᱟᱱ ᱦᱟᱯᱲᱟᱢ ᱠᱚ ᱠᱚ ᱢᱮᱱ ᱠᱮᱜᱼᱟ, ᱪᱟᱸᱫᱚ ᱵᱚᱸᱜᱟ ᱫᱚ ᱟᱭᱳ ᱵᱟᱵᱟ ᱠᱟᱱᱟᱭ᱾ ᱪᱮᱫᱟᱜ? ᱩᱱᱤ ᱡᱟᱱᱟᱢ ᱟᱠᱟᱫ ᱵᱚᱱᱟᱭ᱾ ᱠᱤᱪᱷᱩ ᱫᱚᱠᱚ ᱢᱮᱱᱮᱜᱼᱟ, ᱪᱟᱸᱫᱚ ᱵᱚᱸᱜᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱟᱱᱟ᱾ ᱠᱤᱪᱷᱩ ᱦᱚᱲ ᱠᱚ ᱢᱮᱱᱮᱜᱼᱟ, ᱪᱟᱸᱫᱚ ᱵᱚᱸᱜᱟ ᱫᱚ ᱢᱟᱨᱟᱝ ᱵᱩᱨᱩ ᱠᱟᱱᱟᱭ, ᱡᱟᱦᱮᱨ ᱟᱭᱳ ᱠᱟᱱᱟᱭ᱾ ᱟᱨᱚ ᱠᱚ ᱢᱮᱱᱮᱜᱼᱟ, ᱪᱟᱸᱫᱚ ᱵᱚᱸᱜᱟ ᱫᱚ ᱴᱷᱟᱹᱠᱩᱨ ᱟᱨ ᱴᱷᱟᱹᱠᱨᱟᱹᱱ ᱦᱟᱲᱟᱢ ᱵᱩᱲᱦᱤ ᱠᱟᱱᱟ ᱠᱤᱱ᱾ ᱟᱨᱚ ᱠᱚ ᱢᱮᱱᱟ, ᱪᱟᱸᱫᱚ ᱵᱚᱸᱜᱟ ᱫᱚ ᱵᱤᱫᱩ ᱪᱟᱸᱫᱟᱱ ᱛᱤᱠᱤᱱ ᱠᱟᱱᱟ ᱠᱤᱱ᱾ ᱢᱟᱱᱮ ᱟᱭᱢᱟ ᱨᱚᱠᱚᱢ ᱠᱚ ᱨᱚᱲ ᱠᱮᱜᱼᱟ, ᱪᱟᱸᱫᱚ ᱵᱚᱸᱜᱟ ᱫᱚ ᱚᱠᱚᱭ ᱠᱟᱱᱟ ᱨᱮᱱᱟᱜ ᱛᱮᱞᱟ᱾ ᱟᱫᱚ ᱥᱚᱴᱷᱤᱠ ᱛᱮᱞᱟ ᱵᱟᱹᱞᱤᱧ ᱧᱟᱢ ᱟᱠᱟᱫ, ᱚᱱᱟ ᱤᱫᱤ ᱠᱟᱛᱮᱫ ᱟᱹᱞᱤᱧ ᱡᱟᱦᱟᱸ ᱛᱮᱞᱟ ᱞᱤᱧ ᱮᱢᱟ, ᱚᱱᱟ ᱥᱚᱦᱤ ᱠᱟᱱᱟ ᱫᱚ ᱟᱞᱚ ᱵᱚ ᱯᱟᱸᱡᱟᱭ ᱢᱟ᱾ ᱚᱱᱟᱨᱮ ᱠᱚᱢᱮᱱᱴᱥ ᱢᱟ ᱟᱨ ᱜᱩᱱᱤ ᱵᱷᱟᱹᱵᱤ ᱠᱟᱛᱮ, ᱪᱤᱱᱛᱟᱹ ᱵᱷᱟᱵᱽᱱᱟ ᱠᱟᱛᱮ ᱦᱟᱛᱟᱝ ᱨᱮ ᱵᱚᱞᱚᱜ ᱢᱟ, ᱟᱪᱟᱨ ᱵᱤᱪᱟᱹᱨ ᱢᱟ ᱢᱚᱱᱮᱛᱮ, ᱟᱨ ᱯᱟᱸᱡᱟ ᱠᱟᱛᱮ ᱡᱮᱛᱮ ᱦᱚᱲ ᱵᱚ ᱞᱟᱹᱭ ᱢᱟ᱾ ᱠᱟᱹᱡ ᱠᱟᱹᱡ ᱛᱮ ᱡᱟᱦᱟᱸ ᱛᱤᱱᱟᱹᱜ ᱜᱮ ᱟᱵᱚᱣᱟᱜ ᱢᱮᱱᱟᱜᱼᱟ ᱱᱟᱜᱟᱢ, ᱚᱱᱟᱨᱮ ᱥᱟᱣᱟᱞ ᱢᱟᱵᱚ, ᱟᱨ ᱥᱟᱣᱟᱞ ᱠᱩᱠᱞᱤ ᱨᱮᱱᱟᱜ ᱛᱮᱞᱟ ᱵᱚᱱ ᱧᱟᱢ ᱢᱟ᱾ ᱪᱮᱫᱟᱜ ᱦᱟᱯᱲᱟᱢ ᱠᱚᱠᱚ ᱢᱮᱱ ᱟᱠᱟᱫ, ᱟᱵᱚᱣᱟᱜ ᱫᱚ ᱢᱟᱱᱮ ᱠᱩᱠᱞᱤ ᱫᱚ ᱟᱵᱚᱣᱟᱜ ᱱᱟᱜᱟᱢ ᱨᱮ ᱛᱮᱞᱟ ᱦᱚᱸ ᱢᱮᱱᱟᱜᱼᱟ᱾ ᱮᱱᱠᱷᱟᱱ ᱱᱟᱜᱟᱢ ᱯᱟᱸᱡᱟ ᱞᱮᱠᱷᱟᱱ ᱛᱮᱞᱟ ᱵᱚ ᱧᱟᱢᱟ᱾ ᱚᱱᱟ ᱤᱫᱤ ᱠᱟᱛᱮᱫ ᱱᱚᱣᱟ ᱠᱩᱠᱞᱤ ᱞᱤᱧ ᱫᱚᱦᱚ ᱞᱟᱜᱼᱟ, ᱟᱫᱚ ᱥᱚᱴᱷᱤᱠ ᱡᱟᱵᱟᱵ ᱵᱟᱹᱞᱤᱧ ᱧᱟᱢ ᱞᱟᱜᱼᱟ᱾ ᱚᱱᱟ ᱡᱟᱵᱟᱵ ᱟᱹᱞᱤᱧ ᱜᱮᱞᱤᱧ ᱞᱟᱹᱭᱮᱜᱼᱟ᱾ ᱟᱫᱚ ᱟᱹᱞᱤᱧ ᱱᱚᱣᱟ ᱡᱟᱵᱟᱵ ᱞᱟᱹᱭ ᱠᱟᱛᱮᱫ ᱡᱩᱫᱤ ᱱᱚᱣᱟ ᱡᱟᱵᱟᱵ ᱵᱟᱭ ᱥᱚᱦᱤᱜ ᱠᱟᱱᱟ, ᱮᱱᱠᱷᱟᱱ ᱠᱚᱢᱮᱱᱴᱥ ᱢᱟᱫᱽᱫᱷᱚᱢ ᱛᱮ ᱭᱟ ᱱᱚᱣᱟ ᱥᱯᱤᱪ ᱢᱟᱫᱽᱫᱷᱚᱢ ᱛᱮ ᱞᱟᱹᱭ ᱥᱮᱴᱮᱨ ᱢᱟ᱾ ᱱᱚᱣᱟ ᱡᱟᱦᱟᱸ ᱪᱮᱱᱮᱞ ᱮᱢ, ᱱᱚᱣᱟ ᱪᱮᱱᱮᱞ ᱨᱮᱦᱚᱸ ᱱᱩᱠᱩ ᱥᱟᱞᱟᱜ ᱠᱚᱱᱴᱮᱠᱴ ᱠᱟᱛᱮ ᱞᱟᱹᱭ ᱢᱟ, ᱭᱟ ᱡᱟᱦᱟᱸ ᱪᱮᱱᱮᱞ ᱥᱩᱨ ᱨᱮ ᱢᱮᱱᱟᱜᱼᱟ, ᱚᱱᱟ ᱪᱮᱱᱮᱞ ᱢᱟᱫᱽᱫᱷᱚᱢ ᱛᱮ ᱱᱟᱜ ᱞᱟᱹᱭ ᱢᱟ᱾ ᱟᱫᱚ ᱟᱹᱞᱤᱧᱟᱜ ᱛᱮᱞᱟ ᱫᱚ ᱱᱚᱣᱟ ᱠᱟᱱᱟ, ᱪᱟᱸᱫᱚ ᱵᱚᱸᱜᱟ ᱫᱚ ᱚᱠᱚᱭ ᱠᱟᱱᱟ, ᱱᱚᱣᱟ ᱠᱩᱠᱞᱤ ᱞᱤᱧ ᱫᱚᱦᱚ ᱞᱟᱜᱼᱟ᱾ ᱟᱫᱚ ᱱᱚᱣᱟ ᱠᱩᱠᱞᱤ ᱨᱮ ᱡᱚᱵᱟᱵ ᱫᱚ ᱱᱟᱜ ᱵᱟᱨ ᱨᱚᱠᱚᱢ ᱢᱮᱱᱟᱜᱼᱟ᱾ ᱚᱠᱟ ᱞᱮᱠᱟ ᱵᱟᱨ ᱨᱚᱠᱚᱢ ᱢᱮᱱᱟᱜᱼᱟ? ᱱᱚᱣᱟ ᱫᱚ ᱢᱤᱫᱴᱤᱡ ᱵᱷᱮᱱᱛᱟ ᱠᱟᱛᱷᱟ ᱞᱮᱠᱟ ᱦᱚᱸ ᱠᱟᱱᱟ, ᱢᱤᱫᱴᱤᱡ ᱵᱩᱡᱷᱟᱹᱣ ᱨᱮᱱᱟᱜ ᱠᱟᱛᱷᱟ ᱠᱟᱱᱟ᱾ ᱡᱟᱦᱟᱸ ᱞᱮᱠᱟ ᱚᱱᱟ ᱠᱩᱠᱞᱤ ᱢᱟᱲᱟᱝ ᱛᱮ ᱢᱤᱫᱴᱤᱡ ᱛᱮᱞᱟ, ᱟᱨᱚ ᱢᱤᱫᱴᱤᱡ ᱮᱠᱡᱟᱢᱯᱚᱞ ᱞᱤᱧ ᱮᱢᱮᱜᱼᱟ᱾ ᱡᱮ ᱢᱮᱱᱟᱞᱤᱧ, ᱛᱮᱦᱮᱧ ᱢᱮᱱᱮᱜᱼᱟ ᱯᱚᱱᱰᱤᱛ ᱨᱚᱜᱷᱩᱱᱟᱛᱷ ᱢᱩᱨᱢᱩ ᱥᱤᱧ ᱪᱟᱸᱫᱚ, ᱢᱮᱱᱮᱜᱼᱟ ᱵᱚ ᱥᱤᱧ ᱪᱟᱸᱫᱚ᱾ ᱟᱫᱚ ᱟᱵᱚ ᱫᱚ ᱪᱟᱸᱫᱚ ᱢᱟ ᱵᱟᱨᱭᱟ ᱧᱮᱞᱚᱜ ᱠᱟᱱᱟ ᱠᱤᱱ, ᱩᱱᱠᱤᱱ ᱠᱟᱱ ᱜᱮᱭᱟ ᱠᱤᱱ᱾ ᱮᱱᱠᱷᱟᱱ ᱱᱩᱭ ᱫᱚ ᱱᱟᱦᱟᱜ ᱥᱤᱧ ᱪᱟᱸᱫᱚ ᱪᱮᱫᱟᱜ ᱵᱚᱱ ᱢᱮᱛᱟᱭ ᱠᱟᱱᱟ? ᱱᱩᱭ ᱫᱚ ᱱᱟᱦᱟᱜ ᱚᱞᱪᱤᱠᱤ ᱡᱟᱦᱟᱸ ᱚᱞ ᱟᱠᱟᱫᱼᱟᱭ, ᱟᱫᱚ ᱢᱮᱫ ᱛᱟᱦᱮᱸ ᱛᱩᱞᱩᱡ ᱠᱟᱬᱟ᱾ ᱟᱵᱚ ᱡᱟᱦᱟᱸ ᱢᱟᱨᱥᱟᱞ ᱪᱮᱫ ᱵᱚᱱ ᱢᱮᱛᱟᱜᱼᱟ, ᱥᱤᱧ ᱪᱟᱸᱫᱚ ᱚᱰᱚᱠᱚᱜ ᱠᱷᱟᱱ ᱢᱟᱨᱥᱟᱞᱚᱜᱼᱟ᱾ ᱚᱱᱟ ᱤᱫᱤ ᱠᱟᱛᱮᱫ ᱜᱮ ᱱᱟᱦᱟᱜ ᱛᱮᱦᱮᱧ ᱫᱚ ᱧᱩᱛᱩᱢ ᱟᱠᱟᱫᱮ ᱠᱤᱪᱷᱩ ᱦᱚᱲ ᱡᱮ ᱱᱩᱭ ᱫᱚ ᱥᱤᱧ ᱪᱟᱸᱫᱚ ᱵᱟᱨᱟᱵᱟᱨᱤ ᱠᱟᱱᱟ᱾ ᱥᱤᱧ ᱪᱟᱸᱫᱚ ᱫᱚ ᱱᱟᱦᱟᱜ ᱵᱟᱝ ᱠᱟᱱᱟᱭ, ᱥᱤᱧ ᱪᱟᱸᱫᱚ ᱢᱟ ᱪᱮᱛᱟᱱ ᱨᱮ ᱢᱮᱱᱟᱭ᱾ ᱛᱮᱦᱮᱧ ᱜᱩᱨᱩ ᱜᱚᱢᱠᱮ ᱥᱤᱧ ᱪᱟᱸᱫᱚ ᱫᱚ ᱵᱟᱝ ᱠᱟᱱᱟᱭ, ᱥᱤᱧ ᱪᱟᱸᱫᱚ ᱵᱟᱨᱟᱵᱟᱨᱤ ᱠᱟᱱᱟᱭ᱾ ᱥᱤᱧ ᱪᱟᱸᱫᱚ ᱡᱟᱦᱟᱸ ᱞᱮᱠᱟ ᱢᱟᱨᱥᱟᱞ ᱟᱠᱟᱫ, ᱱᱩᱭ ᱦᱚᱸ ᱱᱟᱜ ᱚᱞ ᱛᱚᱞ ᱛᱮ ᱢᱟᱨᱥᱟᱞ ᱟᱠᱟᱫ ᱜᱩᱨᱩ ᱜᱚᱢᱠᱮ᱾ ᱟᱫᱚ ᱚᱱᱟ ᱩᱯᱟᱫᱷᱤ ᱚᱱᱟ ᱥᱛᱚᱨ ᱛᱮ ᱮᱢᱟᱭ ᱠᱟᱱᱟ, ᱞᱮᱠᱤᱱ ᱥᱤᱧ ᱪᱟᱸᱫᱚ ᱫᱚ ᱱᱟᱜ ᱵᱟᱝ ᱠᱟᱱᱟᱭ᱾ ᱥᱤᱧ ᱪᱟᱸᱫᱚ ᱞᱮᱠᱟ ᱟᱢ ᱫᱚᱢ ᱢᱟᱨᱥᱟᱞ ᱠᱮᱫ ᱞᱮᱭᱟ᱾ ᱢᱟᱱᱮ ᱛᱮᱦᱮᱧ ᱟᱞᱮ ᱢᱮᱫ ᱛᱟᱦᱮᱸ ᱛᱩᱞᱩᱡ ᱠᱟᱬᱟ, ᱪᱮᱠᱟ ᱠᱤ ᱟᱵᱚᱣᱟᱜ ᱟᱲᱟᱝ ᱜᱮ ᱵᱟᱵᱚ ᱯᱟᱸᱡᱟ ᱧᱟᱢᱮᱜᱼᱟ, ᱟᱵᱚᱣᱟᱜ ᱟᱲᱟᱝ ᱜᱮ ᱵᱟᱵᱚ ᱪᱤᱱᱦᱟᱹᱣᱮᱜᱼᱟ, ᱮᱱᱠᱷᱟᱱ ᱠᱟᱬᱟ ᱜᱮᱭᱟ ᱵᱚ᱾ ᱚᱱᱟ ᱫᱤᱭᱮ ᱛᱮ ᱟᱵᱚ ᱫᱚ ᱱᱟᱦᱟᱜ ᱩᱱᱤ ᱫᱚ ᱚᱱᱟ ᱩᱯᱟᱫᱷᱤ ᱵᱚ ᱮᱢ ᱟᱠᱟᱫᱮ, ᱩᱱᱤ ᱫᱚ ᱱᱟᱦᱟᱜ ᱪᱟᱸᱫᱚ ᱫᱚ ᱵᱟᱝ ᱠᱟᱱᱟᱭ᱾ ᱮᱱᱠᱷᱟᱱ ᱡᱟᱦᱟᱸ ᱞᱮᱠᱟ ᱵᱮᱥ ᱠᱟᱹᱢᱤ ᱠᱮᱜᱼᱟᱭ, ᱮᱱᱠᱷᱟᱱ ᱟᱵᱚ ᱢᱮᱱᱟ, "ᱟᱢ ᱫᱚ ᱪᱟᱸᱫᱚ ᱵᱟᱨᱟᱵᱟᱨᱤ᱾" ᱪᱟᱸᱫᱚ ᱵᱟᱨᱟᱵᱟᱨᱤ ᱪᱮᱫᱟᱜ ᱵᱚᱱ ᱢᱮᱛᱟᱭ ᱠᱟᱱᱟ? ᱪᱮᱫᱟᱜ ᱠᱤ ᱪᱟᱸᱫᱚ ᱵᱚᱸᱜᱟ ᱫᱚ ᱯᱟᱯ ᱨᱮ ᱵᱟᱭ ᱛᱟᱦᱮᱱᱟᱭ, ᱤᱱᱟᱹᱜ ᱵᱚ ᱵᱟᱲᱟᱭ ᱟᱠᱟᱜᱼᱟ᱾ ᱮᱱᱠᱷᱟᱱ ᱛᱮᱦᱮᱧ ᱟᱢ ᱡᱮ ᱫᱷᱚᱨᱢᱚ ᱠᱟᱹᱢᱤ ᱠᱮᱜᱼᱟᱢ, ᱮᱱᱠᱷᱟᱱ ᱚᱱᱟ ᱪᱟᱬᱢᱟᱬᱮᱢ ᱢᱮᱛᱟᱜ ᱫᱮᱭᱟ, ᱛᱟᱠᱤ ᱱᱩᱭ ᱦᱚᱸ ᱟᱹᱰᱤ ᱠᱩᱥᱤ ᱵᱩᱡᱷᱟᱹᱣ ᱢᱟᱭ, ᱱᱟᱯᱟᱭ ᱵᱩᱡᱷᱟᱹᱣ ᱢᱟᱭ᱾ ᱪᱮᱫᱟᱜ ᱠᱤ ᱪᱟᱸᱫᱚ ᱵᱟᱨᱟᱵᱟᱨᱤ, ᱪᱟᱸᱫᱚ ᱛᱤᱥ ᱦᱚᱸ, ᱪᱟᱸᱫᱚ ᱵᱚᱸᱜᱟ ᱛᱤᱥ ᱦᱚᱸ ᱵᱟᱠᱚ ᱮᱲᱮ ᱮᱯᱲᱮ ᱵᱟᱠᱚ ᱨᱚᱲᱟ᱾ ᱪᱮᱠᱟ ᱱᱤᱱᱟᱹᱜ ᱵᱚ ᱵᱟᱲᱟᱭ ᱟᱠᱟᱫᱼᱟ ᱱᱟᱜ, ᱟᱸᱡᱚᱢ ᱠᱟᱛᱮ ᱟᱢ ᱫᱚ ᱱᱟᱜ ᱪᱟᱸᱫᱚ ᱵᱟᱨᱟᱵᱟᱨᱤ ᱞᱮᱠᱟᱱ ᱚᱰᱚᱠ ᱮᱱᱟᱢ᱾ ᱪᱮᱠᱟ ᱫᱩᱠ ᱨᱮᱢ ᱜᱚᱲᱚᱣᱟᱜ ᱫᱤᱧᱟ᱾ ᱵᱟᱠᱷᱟᱱ ᱟᱵᱚ ᱫᱚ ᱵᱤᱨᱥᱟ ᱵᱷᱟᱜᱽᱣᱟᱱ ᱵᱟᱠᱚ ᱢᱮᱛᱟᱭᱟ, ᱵᱤᱨᱥᱟ ᱢᱩᱱᱰᱟ ᱟᱹᱫᱤᱵᱟᱹᱥᱤ ᱞᱟᱹᱜᱤᱫ ᱵᱮᱥ ᱠᱟᱹᱢᱤ ᱞᱮᱫᱟᱭ, ᱚᱱᱟᱛᱮ ᱵᱤᱨᱥᱟ ᱵᱷᱟᱜᱽᱣᱟᱱ ᱟᱫᱮᱭᱟ ᱠᱚ᱾ ᱛᱮᱦᱮᱧ ᱟᱵᱚ ᱵᱟᱵᱟ ᱛᱤᱞᱠᱟᱹ ᱟᱵᱚ ᱞᱟᱹᱜᱤᱫ ᱟᱝᱨᱮᱡᱽ ᱥᱟᱞᱟᱜ ᱞᱟᱹᱲᱦᱟᱹᱭ ᱮᱱᱟᱭ, ᱮᱱᱠᱷᱟᱱ ᱵᱟᱵᱟ ᱛᱤᱞᱠᱟᱹ ᱟᱵᱚᱭᱤᱡ ᱫᱚ ᱪᱟᱸᱫᱚ ᱵᱟᱨᱟᱵᱟᱨᱤ ᱦᱚᱲ ᱛᱟᱦᱮᱸ ᱞᱮᱱᱟ, ᱢᱮᱱ ᱫᱟᱲᱮᱭᱟᱜᱼᱟ ᱵᱚ᱾ ᱮᱱᱠᱷᱟᱱ ᱪᱟᱸᱫᱚ ᱫᱚ ᱱᱟᱜ ᱵᱟᱝ ᱠᱟᱱᱟ᱾ ᱪᱮᱠᱟ? ᱪᱟᱸᱫᱚ ᱫᱚ ᱢᱟ ᱵᱟᱨᱭᱟ ᱜᱮ ᱫᱚᱠᱤᱱ ᱧᱮᱞᱚᱜ ᱠᱟᱱᱟ ᱠᱤᱱ, ᱟᱨ ᱩᱱᱤ ᱢᱟ ᱡᱚᱠᱷᱚᱱ ᱵᱚᱸᱜᱟ ᱛᱟᱞᱟᱭᱮᱱᱟᱭ, ᱮᱱᱠᱷᱟᱱ ᱢᱟ ᱵᱚᱸᱜᱟᱭᱮᱱᱟᱭ᱾ ᱪᱟᱸᱫᱚ ᱫᱚ ᱟᱞᱟᱜᱽ ᱜᱮᱭᱟᱭ ᱟᱨ ᱵᱚᱸᱜᱟ ᱫᱚ ᱟᱞᱟᱜᱽ ᱜᱮᱭᱟᱭ᱾ ᱪᱟᱸᱫᱚ ᱫᱚ ᱵᱟᱨᱭᱟ ᱢᱮᱱᱟᱜ ᱠᱤᱱᱟ, ᱥᱤᱧ ᱪᱟᱸᱫᱚ ᱟᱨ ᱧᱤᱫᱟᱹ ᱪᱟᱸᱫᱚ᱾ ᱱᱩᱠᱤᱱ ᱫᱚ ᱪᱟᱸᱫᱚ ᱠᱟᱱᱟ ᱠᱤᱱ, ᱱᱩᱠᱤᱱ ᱫᱚ ᱵᱚᱸᱜᱟ ᱫᱚ ᱵᱟᱝ ᱠᱟᱱᱟ ᱠᱤᱱ᱾ ᱟᱵᱚ ᱫᱚ ᱵᱟᱵᱚ ᱢᱮᱱ ᱫᱚ ᱥᱤᱧ ᱪᱟᱸᱫᱚ ᱵᱚᱸᱜᱟ, ᱧᱤᱫᱟᱹ ᱪᱟᱸᱫᱚ ᱵᱚᱸᱜᱟ, ᱵᱟᱵᱚ ᱢᱮᱱᱟ᱾ ᱵᱚᱸᱜᱟ ᱨᱮᱱᱟᱜ ᱚᱨᱛᱷ ᱵᱟᱵᱚ ᱵᱟᱲᱟᱭ ᱤᱫᱤ ᱠᱟᱛᱮ ᱩᱱᱤ ᱫᱚ ᱵᱚᱸᱜᱟ ᱵᱚᱸᱜᱟᱜ ᱠᱟᱱᱟᱭ᱾ ᱵᱟᱠᱷᱟᱱ ᱡᱟᱦᱟᱸᱭ ᱜᱮᱵᱚ ᱵᱚᱸᱜᱟ ᱟᱠᱚᱣᱟ, ᱩᱱᱠᱩ ᱜᱮ ᱵᱚᱸᱜᱟ ᱠᱟᱱᱟ ᱠᱚ᱾ ᱟᱵᱚᱭᱤᱡ ᱦᱟᱯᱲᱟᱢ ᱠᱚ ᱡᱟᱦᱟᱸᱭ ᱠᱚ ᱵᱚᱸᱜᱟ ᱛᱟᱞᱟᱭᱮᱱᱟ, ᱩᱱᱠᱩ ᱵᱚ ᱵᱚᱸᱜᱟ ᱟᱠᱚᱣᱟ᱾ ᱩᱱᱠᱩ ᱥᱟᱶ ᱥᱟᱶᱛᱮ ᱡᱟᱦᱟᱸ ᱟᱹᱭᱩᱨᱤᱭᱟᱹ, ᱡᱟᱦᱟᱸᱭ ᱵᱚ ᱧᱩᱛᱩᱢ ᱟᱠᱟᱫ ᱠᱚᱣᱟ ᱢᱟᱨᱟᱝ ᱵᱩᱨᱩ, ᱡᱟᱦᱮᱨ ᱟᱭᱳ, ᱞᱤᱴᱟᱹ ᱠᱚ, ᱢᱚᱬᱮ ᱠᱚ, ᱫᱷᱚᱨᱚᱢ ᱜᱨᱟᱢ, ᱱᱩᱠᱩ ᱜᱮ ᱱᱟᱦᱟᱜ ᱵᱚᱸᱜᱟ ᱠᱟᱱᱟ ᱠᱚ᱾ ᱟᱨ ᱱᱩᱠᱩ ᱫᱚ ᱱᱟᱦᱟᱜ ᱪᱟᱸᱫᱚ ᱫᱚ ᱵᱟᱝ ᱠᱟᱱᱟ ᱠᱚ, ᱱᱩᱠᱩ ᱫᱚ ᱵᱚᱸᱜᱟ ᱠᱟᱱᱟ ᱠᱚ᱾ ᱱᱩᱠᱩ ᱵᱚᱸᱜᱟ ᱛᱟᱞᱟ ᱟᱠᱟᱱᱟ ᱠᱚ᱾ ᱱᱩᱠᱩ ᱥᱮᱵᱟ ᱫᱟᱵᱟ ᱨᱮ ᱱᱩᱠᱩ ᱵᱚ ᱪᱚᱰᱚᱨ ᱟᱠᱚ ᱠᱟᱱᱟ, ᱮᱢᱟᱱ ᱟᱠᱚ ᱠᱟᱱᱟ᱾ ᱱᱩᱠᱩ ᱫᱚ ᱱᱟᱦᱟᱜ ᱵᱚᱸᱜᱟ ᱠᱟᱱ ᱛᱮᱠᱚ ᱥᱮᱵᱟᱭᱮᱫ ᱠᱚᱣᱟ᱾ ᱪᱟᱸᱫᱚ ᱫᱚ ᱱᱟᱦᱟᱜ ᱵᱟᱵᱚ ᱥᱮᱵᱟᱭᱮᱫ ᱠᱚᱣᱟ᱾ ᱥᱤᱧ ᱪᱟᱸᱫᱚ, ᱧᱤᱫᱟᱹ ᱪᱟᱸᱫᱚ, ᱱᱩᱠᱤᱱ ᱥᱩᱨ ᱨᱮ ᱥᱟᱹᱠᱷᱤ ᱥᱚᱵᱷᱟ ᱵᱚ ᱫᱚᱦᱚ ᱫᱟᱲᱮᱭᱟᱠᱤᱱᱟ, ᱮᱱᱠᱷᱟᱱ ᱱᱩᱠᱤᱱ ᱫᱚ ᱱᱟᱦᱟᱜ ᱵᱚᱸᱜᱟ ᱞᱮᱠᱟ ᱫᱚ ᱱᱟᱦᱟᱜ ᱵᱟᱵᱚ ᱥᱮᱵᱟᱭᱮᱫ ᱠᱚᱣᱟ᱾ ᱵᱚᱸᱜᱟ ᱫᱚ ᱟᱞᱟᱜᱽ ᱜᱮᱭᱟ ᱠᱚ, ᱪᱟᱸᱫᱚ ᱫᱚ ᱟᱞᱟᱜᱽ᱾ ᱟᱪᱪᱷᱟ ᱜᱚᱝᱠᱮ, ᱱᱚᱜᱼᱚᱭ ᱡᱟᱦᱟᱸ ᱵᱤᱱ ᱞᱟᱹᱭ ᱠᱮᱜᱼᱟ ᱵᱤᱱ ᱦᱟᱸᱜ ᱵᱚᱸᱜᱟ ᱱᱤᱭᱮᱛᱮ, ᱵᱚᱸᱜᱟ ᱡᱮᱞᱮᱠᱟ ᱵᱤᱱ ᱞᱟᱹᱭ ᱠᱮᱜᱼᱟ ᱵᱤᱱ ᱡᱮ ᱪᱟᱸᱫᱚ ᱚᱞᱚᱜ ᱜᱮᱭᱟ ᱟᱨ ᱵᱚᱸᱜᱟ ᱚᱞᱚᱜ ᱜᱮᱭᱟ᱾ ᱵᱚᱸᱜᱟ ᱫᱚ ᱦᱟᱸᱜ ᱡᱟᱦᱟᱸᱭ ᱦᱟᱯᱲᱟᱢ ᱠᱚᱠᱚ ᱵᱚᱸᱜᱟ ᱟᱠᱟᱱᱟ ᱩᱱᱠᱩ ᱜᱮ ᱦᱟᱸᱜ ᱵᱤᱱ ᱞᱟᱹᱭᱮᱫ ᱠᱚᱣᱟ ᱵᱚᱸᱜᱟ, ᱟᱨ ᱪᱟᱸᱫᱚ ᱫᱚ ᱦᱟᱸᱜ ᱥᱤᱧ ᱪᱟᱸᱫᱚ ᱟᱨ ᱧᱤᱫᱟᱹ ᱪᱟᱸᱫᱚ ᱵᱤᱱ ᱞᱟᱹᱭᱮᱜᱼᱟ᱾ ᱢᱮᱱᱠᱷᱟᱱ ᱱᱚᱰᱮ ᱟᱨᱦᱚᱸ ᱵᱚᱸᱜᱟ ᱵᱚᱱ ᱞᱟᱹᱭᱮᱜᱼᱟ, ᱡᱮᱞᱮᱠᱟ ᱵᱚᱱ ᱧᱮᱞ ᱟᱠᱟᱫ ᱵᱚᱱ ᱟᱸᱜᱷᱟᱲ ᱵᱚᱸᱜᱟ ᱦᱩᱭᱱᱟ, ᱥᱮ ᱯᱷᱟᱹᱜᱩᱱ ᱵᱚᱸᱜᱟ ᱦᱩᱭᱱᱟ, ᱱᱚᱝᱠᱟᱱᱟᱜ ᱵᱚᱸᱜᱟ ᱟᱨᱚ ᱢᱮᱱᱟᱜ ᱟᱠᱟᱫᱟ ᱦᱟᱸᱜ ᱟᱵᱚᱣᱟᱜ, ᱡᱟᱦᱟᱸ ᱞᱮᱠᱟ ᱟᱵᱚᱣᱟᱜ ᱨᱤᱛᱩ ᱦᱤᱥᱟᱹᱵ ᱡᱟᱦᱟᱸ ᱢᱮᱱᱟᱜ ᱟᱠᱟᱫᱟ ᱥᱟᱞ ᱨᱮ, ᱚᱱᱟ ᱵᱚᱪᱷᱚᱨ ᱫᱤᱱ ᱨᱮ ᱚᱱᱠᱟᱱᱟᱜ ᱢᱤᱫᱴᱤᱡ ᱵᱚᱸᱜᱟ ᱢᱮᱱᱟᱜ ᱟᱠᱟᱫᱟ᱾ ᱢᱮᱱᱠᱷᱟᱱ ᱱᱚᱣᱟ ᱫᱚ ᱦᱟᱸᱜ ᱚᱠᱟ ᱥᱮᱫ ᱠᱟᱱᱟ ᱛᱟᱦᱚᱞᱮ ᱦᱟᱸᱜ ᱵᱚᱱ ᱢᱮᱱᱟ ᱦᱟᱸᱜ ᱵᱚᱸᱜᱟ ᱦᱟᱸᱜ? ᱡᱩᱫᱤ ᱡᱟᱦᱟᱸ ᱠᱚ ᱵᱚᱸᱜᱟ ᱛᱟᱞᱟ ᱠᱟᱱᱟ ᱩᱱᱠᱩ ᱡᱩᱫᱤ ᱵᱚᱸᱜᱟ ᱵᱚᱱ ᱢᱮᱛᱟ ᱠᱚᱣᱟ, ᱮᱱᱠᱷᱟᱱ ᱱᱚᱣᱟ ᱫᱚ ᱦᱟᱸᱜ ᱚᱠᱟ ᱥᱮᱫ ᱠᱷᱚᱱ ᱦᱟᱸᱜ ᱵᱚᱱ ᱵᱚᱸᱜᱟ ᱵᱚᱱ ᱢᱮᱛᱟᱜ ᱠᱟᱱᱟ? ᱟᱹᱰᱤ ᱱᱟᱯᱟᱭ ᱠᱟᱛᱷᱟ᱾ ᱟᱹᱞᱤᱧᱟᱜ ᱡᱟᱦᱟᱸ ᱢᱤᱫᱴᱤᱡ ᱛᱮᱞᱟ ᱞᱤᱧ ᱮᱢ ᱞᱮᱜᱼᱟ ᱪᱟᱸᱫᱚ ᱵᱚᱸᱜᱟ ᱨᱮᱱᱟᱜ, ᱚᱱᱟ ᱤᱫᱤ ᱠᱟᱛᱮᱫ ᱥᱟᱶᱛᱮ ᱟᱹᱵᱤᱱ ᱡᱟᱦᱟᱸ ᱵᱤᱱ ᱢᱮᱱ ᱠᱮᱜᱼᱟ ᱡᱮ ᱢᱟᱜᱽ ᱵᱚᱸᱜᱟ, ᱯᱷᱟᱹᱜᱩᱱ ᱵᱚᱸᱜᱟ, ᱪᱟᱹᱛ ᱵᱚᱸᱜᱟ, ᱵᱟᱹᱭᱥᱟᱹᱠᱷ ᱵᱚᱸᱜᱟ, ᱮᱱᱠᱷᱟᱱ ᱵᱚᱸᱜᱟ ᱢᱟ ᱟᱨᱚ ᱵᱚᱸᱜᱟ ᱢᱮᱱᱟᱜ ᱫᱚ᱾ ᱟᱨ ᱱᱚᱣᱟ ᱡᱮ ᱦᱟᱯᱲᱟᱢ ᱠᱚ ᱵᱚᱸᱜᱟ ᱛᱟᱞᱟ ᱟᱠᱟᱱᱟ, ᱩᱱᱠᱩ ᱵᱚᱸᱜᱟ ᱥᱟᱶ ᱥᱟᱶᱛᱮ ᱢᱟᱨᱟᱝ ᱵᱩᱨᱩ ᱮᱢᱟᱱ ᱠᱚ ᱵᱚᱸᱜᱟ, ᱚᱱᱟ ᱵᱤᱱ ᱢᱮᱱᱮᱜᱼᱟ, ᱱᱚᱣᱟ ᱫᱚ ᱟᱹᱵᱤᱱᱟᱜ ᱠᱩᱠᱞᱤ ᱠᱟᱱᱟ᱾ ᱟᱫᱚ ᱚᱱᱟ ᱨᱮᱱᱟᱜ ᱛᱮᱞᱟ ᱞᱤᱧ ᱮᱢᱮᱜᱼᱟ᱾ ᱟᱹᱰᱤ ᱵᱮᱥ ᱠᱩᱠᱞᱤ ᱛᱟᱹᱵᱤᱱ᱾ ᱟᱫᱚ ᱯᱨᱚᱭᱟᱥ ᱟᱹᱞᱤᱧ ᱡᱟᱦᱟᱸ ᱛᱤᱱᱟᱹᱜ ᱛᱮᱞᱟ ᱞᱤᱧ ᱫᱟᱲᱮᱭᱟᱜᱼᱟ ᱮᱢᱮᱜᱼᱟ ᱞᱤᱧ᱾ ᱟᱫᱚ ᱟᱹᱞᱤᱧ ᱱᱚᱣᱟ ᱨᱮᱞᱤᱧ ᱢᱮᱱ ᱞᱮᱜᱼᱟ, ᱪᱟᱸᱫᱚ ᱫᱚ ᱱᱟᱦᱟᱜ ᱥᱤᱧ ᱪᱟᱸᱫᱚ ᱟᱨ ᱧᱤᱫᱟᱹ ᱪᱟᱸᱫᱚ, ᱟᱨ ᱵᱚᱸᱜᱟ ᱫᱚ ᱱᱟᱦᱟᱜ ᱡᱟᱦᱟᱸᱭ ᱠᱚᱵᱚ ᱵᱚᱸᱜᱟ ᱟᱠᱚ ᱠᱟᱱᱟ, ᱚᱱᱟ ᱦᱚᱸᱞᱤᱧ ᱢᱮᱱ ᱟᱠᱟᱫᱼᱟ᱾ ᱡᱟᱦᱟᱸ ᱞᱮᱠᱟ ᱦᱟᱯᱲᱟᱢ ᱠᱚᱵᱚ ᱵᱚᱸᱜᱟ ᱟᱠᱚ ᱠᱟᱱᱟ, ᱢᱟᱨᱟᱝ ᱵᱩᱨᱩ, ᱡᱟᱦᱮᱨ ᱟᱭᱳ, ᱫᱷᱚᱨᱚᱢ ᱜᱚᱨᱟᱢ, ᱞᱤᱴᱟᱹ, ᱢᱚᱬᱮ ᱠᱚ, ᱛᱩᱨᱩᱭ ᱠᱚ, ᱱᱩᱠᱩ ᱵᱚ ᱵᱚᱸᱜᱟ ᱟᱠᱚ ᱠᱟᱱᱟ᱾ ᱮᱱᱠᱷᱟᱱ ᱱᱚᱣᱟ ᱵᱟᱹᱞᱤᱧ ᱢᱮᱱ ᱟᱠᱟᱫᱼᱟ ᱡᱮ ᱵᱟᱹᱠᱤ ᱫᱚ ᱱᱟᱦᱟᱜ ᱡᱟᱦᱟᱸᱭ ᱵᱟᱵᱚ ᱵᱚᱸᱜᱟ ᱟᱠᱚ ᱠᱟᱱᱟ, ᱩᱱᱤ ᱫᱚ ᱵᱟᱝ, ᱡᱟᱦᱟᱸᱭ ᱜᱮᱵᱚ ᱵᱚᱸᱜᱟ ᱟᱠᱚ ᱠᱟᱱᱟ, ᱩᱱᱤ ᱜᱮ ᱱᱟᱦᱟᱜ ᱵᱚᱸᱜᱟ ᱠᱟᱱᱟᱭ᱾ ᱮᱱᱠᱷᱟᱱ ᱡᱟᱦᱟᱸ ᱞᱮᱠᱟ ᱢᱟᱜᱽ ᱵᱚᱸᱜᱟ ᱵᱚ ᱢᱮᱱᱮᱜᱼᱟ, ᱪᱟᱹᱛ ᱵᱚᱸᱜᱟ, ᱵᱟᱹᱭᱥᱟᱹᱠᱷ ᱵᱚᱸᱜᱟ, ᱡᱷᱮᱸᱴ ᱵᱚᱸᱜᱟ ᱢᱮᱱᱟᱵᱚ᱾ ᱟᱫᱚ ᱱᱚᱣᱟ ᱫᱚ ᱱᱟᱦᱟᱜ ᱟᱵᱚ ᱫᱚ ᱱᱟᱦᱟᱜ ᱵᱚᱸᱜᱟ ᱪᱮᱫ ᱵᱚ ᱢᱮᱱᱟ, ᱡᱟᱦᱟᱸ ᱞᱮᱠᱟ ᱯᱩᱥ ᱨᱮᱵᱚ ᱵᱚᱸᱜᱟ ᱵᱩᱨᱩᱭᱟ, ᱚᱱᱟ ᱤᱫᱤ ᱠᱟᱛᱮ ᱱᱟᱦᱟᱜ ᱯᱩᱥ ᱵᱚᱸᱜᱟ ᱵᱚ ᱢᱮᱱᱮᱜᱼᱟ᱾ ᱯᱩᱥ ᱫᱚ ᱢᱤᱫᱴᱤᱡ ᱪᱟᱸᱫᱚ ᱠᱟᱱᱟᱭ, ᱡᱮ ᱪᱟᱸᱫᱚᱭ ᱵᱚᱫᱚᱞᱚᱜᱼᱟ, ᱮᱱᱠᱷᱟᱱ ᱚᱱᱟ ᱪᱟᱸᱫᱚᱭ ᱦᱤᱡᱩᱜᱼᱟ᱾ ᱯᱩᱥ ᱫᱚ ᱢᱤᱫᱴᱤᱡ ᱪᱟᱸᱫᱚ ᱠᱟᱱᱟᱭ, ᱚᱱᱟ ᱪᱟᱸᱫᱚ ᱨᱮᱵᱚ ᱵᱚᱸᱜᱟᱜᱼᱟ, ᱚᱱᱟᱛᱮ ᱚᱱᱟ ᱵᱚᱸᱜᱟ ᱠᱟᱱᱟ᱾ ᱡᱮᱭᱥᱮ ᱢᱟᱜᱽ ᱪᱟᱸᱫᱚᱭ ᱧᱮᱞ ᱮᱱᱟ, ᱢᱩᱞᱩᱜ ᱪᱟᱸᱫᱚᱭ ᱢᱩᱞᱩᱜ ᱮᱱᱟ, ᱢᱟᱜᱽ ᱧᱮᱞ ᱮᱱᱟ᱾ ᱢᱟᱜᱽ ᱨᱮᱵᱚ ᱡᱟᱦᱟᱸ ᱵᱚᱸᱜᱟᱜᱼᱟ, ᱮᱱᱠᱷᱟᱱ ᱢᱟᱜᱽ ᱵᱚᱸᱜᱟ, ᱢᱟᱜᱽ ᱵᱩᱨᱩ ᱵᱚ ᱢᱮᱱᱟ, ᱢᱟᱜᱽ ᱵᱚᱸᱜᱟᱜ ᱠᱟᱱᱟ᱾ ᱢᱟᱜᱽ ᱵᱚᱸᱜᱟ ᱵᱚᱱ ᱢᱮᱛᱟᱜᱼᱟ᱾ ᱯᱷᱟᱹᱜᱩᱱ ᱪᱟᱸᱫᱚᱭ ᱧᱮᱞ ᱮᱱᱟ, ᱯᱷᱟᱹᱜᱩᱱ ᱪᱟᱸᱫᱚᱭ ᱢᱩᱞᱩᱜ ᱮᱱᱟ, ᱮᱱᱠᱷᱟᱱ ᱩᱱ ᱡᱚᱠᱷᱚᱡ ᱵᱚ ᱢᱮᱱᱟ ᱯᱷᱟᱹᱜᱩᱱ ᱵᱚᱸᱜᱟ᱾ ᱡᱟᱦᱟᱸ ᱨᱮᱜᱮ ᱵᱚ ᱵᱚᱸᱜᱟᱜ ᱠᱟᱱᱟ, ᱥᱮᱵᱟ ᱫᱮᱵᱟᱭᱮᱫ ᱠᱚᱣᱟ ᱵᱚ, ᱵᱚᱸᱜᱟ ᱟᱠᱚ ᱠᱟᱱᱟ ᱵᱚ, ᱚᱱᱟᱜᱮ ᱵᱚᱸᱜᱟ ᱵᱚ᱾ ᱮᱱᱠᱷᱟᱱ ᱟᱵᱚ ᱫᱚ ᱪᱟᱸᱫᱚ ᱯᱤᱪᱷᱤ ᱵᱚ ᱵᱚᱸᱜᱟᱜᱼᱟ᱾ ᱚᱱᱟ ᱫᱤᱭᱮᱛᱮ ᱚᱸᱰᱮ ᱩᱱᱠᱩ ᱡᱟᱦᱟᱸ ᱵᱚ ᱵᱟᱠᱷᱮᱬ ᱟᱠᱚ ᱠᱟᱱᱟ, ᱩᱱᱠᱩ ᱦᱚᱸ ᱦᱟᱯᱲᱟᱢ ᱠᱚᱜᱮ, ᱩᱱᱠᱩ ᱦᱚᱸ ᱚᱱᱟ ᱪᱟᱸᱫᱚ ᱤᱫᱤ ᱠᱟᱛᱮ ᱵᱚ ᱢᱟᱱᱟᱣ ᱵᱟᱛᱟᱣᱮᱫ ᱠᱚᱣᱟ, ᱩᱱᱠᱩ ᱠᱚ ᱵᱚ ᱵᱚᱸᱜᱟ ᱟᱠᱚ ᱠᱟᱱᱟ, ᱩᱱᱠᱩ ᱦᱚᱸ ᱵᱚᱸᱜᱟ ᱠᱟᱱ ᱜᱮᱭᱟ ᱠᱚ᱾ ᱮᱱᱠᱷᱟᱱ ᱩᱱᱤ ᱫᱚ ᱱᱟᱦᱟᱜ, ᱩᱱᱤ ᱪᱟᱸᱫᱚ ᱫᱚ ᱵᱟᱵᱚ ᱢᱮᱛᱟᱭ ᱠᱟᱱᱟ, ᱚᱱᱟ ᱪᱟᱸᱫᱚ ᱨᱮᱵᱚ ᱵᱚᱸᱜᱟᱜ ᱠᱟᱱ ᱫᱤᱭᱮᱛᱮ ᱚᱱᱟ ᱵᱚᱸᱜᱟ ᱵᱚ ᱢᱮᱱᱟ᱾ ᱯᱩᱥ ᱪᱟᱸᱫᱚ ᱨᱮᱵᱚ ᱵᱚᱸᱜᱟᱜ ᱠᱟᱱᱟ, ᱮᱱᱠᱷᱟᱱ ᱯᱩᱥ ᱵᱚᱸᱜᱟ ᱵᱚ ᱢᱮᱱᱮᱜᱼᱟ᱾ ᱟᱫᱚ ᱯᱩᱥ ᱫᱚ ᱱᱟᱦᱟᱜ ᱵᱚᱸᱜᱟ ᱫᱚ ᱵᱟᱝ ᱠᱟᱱᱟᱭ, ᱚᱱᱟ ᱯᱩᱥ ᱪᱟᱸᱫᱚ ᱨᱮᱵᱚ ᱵᱚᱸᱜᱟᱜ ᱠᱟᱱᱟ, ᱚᱱᱟ ᱵᱚᱸᱜᱟ ᱵᱚ ᱢᱮᱱᱟ᱾ ᱠᱞᱤᱭᱟᱨ ᱮᱱᱟ ᱵᱚ? ᱡᱚᱛᱚ ᱵᱚᱸᱜᱟ ᱨᱮᱠᱤ ᱟᱵᱚ ᱵᱚᱱ ᱵᱚᱸᱜᱟ ᱵᱩᱨᱩᱜᱼᱟ? ᱚᱱᱟ ᱛᱚ ᱡᱚᱛᱚ ᱜᱮ ᱵᱚᱸᱜᱟ ᱵᱩᱨᱩᱭᱮᱱ ᱛᱟᱵᱚᱱᱟ ᱱᱚᱝᱠᱟᱱᱟᱜ᱾ ᱡᱟᱦᱟᱸ ᱞᱮᱠᱟ ᱢᱟᱜᱽ ᱵᱚᱸᱜᱟ ᱨᱮᱫᱚ ᱦᱟᱸᱜ ᱢᱟᱜᱽ ᱥᱤᱢ ᱠᱚᱵᱚᱱ ᱡᱚᱢᱮᱫ ᱠᱚᱣᱟ, ᱯᱷᱟᱹᱜᱩᱱ ᱨᱮᱫᱚ ᱦᱟᱸᱜ ᱵᱚᱱ ᱢᱩᱞᱩᱜ ᱢᱚᱬᱮ ᱨᱮ ᱦᱟᱸᱜ ᱵᱚᱱ ᱵᱟᱦᱟᱜ ᱠᱟᱱᱟ ᱵᱚᱱ᱾ ᱢᱮᱱᱠᱷᱟᱱ ᱱᱚᱜᱼᱚ ᱱᱚᱝᱠᱟ ᱠᱚᱴᱤ ᱚᱱᱠᱟ ᱫᱚ ᱦᱟᱸᱜ ᱧᱮᱞᱚᱜ ᱠᱟᱱᱟ, ᱢᱮᱱᱠᱷᱟᱱ ᱠᱚᱴᱤ ᱱᱚᱝᱠᱟᱱᱟᱜ ᱵᱚᱸᱜᱟ ᱥᱮ ᱱᱚᱝᱠᱟᱱᱟᱜ ᱪᱟᱸᱫᱳ ᱨᱮ ᱦᱟᱸᱜ ᱵᱟᱝ ᱧᱮᱞᱚᱜ ᱠᱟᱱᱟ᱾ ᱮᱱᱠᱷᱟᱱ ᱪᱮᱫᱟᱜ ᱦᱟᱸᱜ ᱡᱚᱛᱚ ᱫᱚ ᱦᱟᱸᱜ ᱵᱚᱱ ᱵᱚᱸᱜᱟᱭᱮᱫᱼᱟ? ᱥᱮ ᱡᱚᱛᱚ ᱨᱮᱜᱮ ᱚᱱᱠᱟ ᱜᱮ ᱟᱵᱚᱣᱟᱜ ᱵᱚᱸᱜᱟ ᱵᱩᱨᱩ ᱢᱮᱱᱟᱜ ᱛᱟᱵᱚᱱᱟ, ᱚᱱᱟᱛᱮ ᱵᱚᱸᱜᱟ ᱵᱚᱱ ᱢᱮᱛᱟᱜ ᱠᱟᱱᱟ᱾ ᱟᱹᱰᱤ ᱱᱟᱯᱟᱭ ᱠᱟᱛᱷᱟ᱾ ᱟᱫᱚ 12 ᱫᱷᱟᱣ ᱪᱟᱸᱫᱚᱭ ᱵᱚᱫᱚᱞᱚᱜᱼᱟ ᱢᱤᱫ ᱵᱚᱪᱷᱚᱨ ᱛᱮ, 12 ᱢᱟᱱᱛᱷ, 12ᱴᱤ ᱪᱟᱸᱫᱚ᱾ ᱮᱱᱠᱷᱟᱱ 12 ᱫᱷᱟᱣ ᱡᱟᱦᱟᱸ ᱵᱚᱸᱜᱟᱜ ᱟᱵᱚ, ᱚᱱᱟ ᱜᱮᱵᱚ ᱢᱮᱱᱟ ᱱᱚᱣᱟ ᱫᱚ ᱪᱟᱸᱫᱚ ᱯᱤᱪᱷᱤ ᱞᱮ ᱵᱚᱸᱜᱟᱜ ᱠᱟᱱᱟ᱾ ᱟᱫᱚ 12ᱴᱤ ᱵᱚᱸᱜᱟ ᱫᱚ ᱵᱚᱸᱜᱟᱜ ᱟᱵᱚ, ᱵᱚᱸᱜᱟ ᱫᱚ ᱵᱟᱝ ᱠᱟᱱᱟ, ᱵᱚᱸᱜᱟ ᱫᱚ ᱢᱟᱱᱛᱷ ᱫᱚ ᱵᱟᱝ ᱠᱟᱱᱟ, ᱵᱚᱸᱜᱟ ᱫᱚ ᱡᱟᱦᱟᱸ ᱵᱚᱸᱜᱟᱜ ᱟᱵᱚ, ᱢᱟᱱᱛᱷ ᱫᱚ ᱟᱵᱚ ᱫᱚ ᱪᱟᱸᱫᱚ ᱠᱟᱱᱟ᱾ ᱱᱚᱣᱟ ᱱᱟᱦᱟᱜ ᱠᱞᱤᱭᱟᱨᱮᱜᱼᱟ ᱞᱤᱧ᱾ ᱟᱫᱚ ᱱᱚᱝᱠᱟ ᱫᱚ ᱦᱟᱸᱜ ᱪᱮᱫᱟᱜ ᱵᱟᱵᱚᱱ ᱢᱮᱱᱟ, ᱡᱮᱞᱮᱠᱟ ᱤᱧ ᱢᱟᱜᱽ ᱪᱟᱸᱫᱚ ᱥᱮ ᱯᱷᱟᱹᱜᱩᱱ ᱪᱟᱸᱫᱚ? ᱟᱵᱚ ᱫᱚ ᱦᱟᱸᱜ ᱵᱚᱱ ᱢᱮᱱᱮᱜᱼᱟ ᱢᱟᱜᱽ ᱵᱚᱸᱜᱟ, ᱯᱷᱟᱹᱜᱩᱱ ᱵᱚᱸᱜᱟ, ᱱᱚᱝᱠᱟ᱾ ᱥᱮ ᱚᱱᱟ ᱵᱚᱸᱜᱟ ᱤᱫᱤ ᱠᱟᱛᱮ ᱜᱮ ᱱᱚᱣᱟ ᱫᱚ ᱠᱚᱫᱚ ᱦᱟᱸᱜ ᱵᱚᱱ ᱢᱮᱱ ᱤᱫᱤᱭᱮᱜᱼᱟ᱾ ᱟᱵᱚ ᱫᱚ ᱰᱷᱮᱨ ᱵᱷᱟᱜᱽ ᱨᱮ ᱪᱟᱸᱫᱚ ᱚᱱᱟᱛᱮ ᱵᱟᱵᱚ ᱢᱮᱱᱟ᱾ ᱪᱟᱸᱫᱚ ᱫᱚ ᱟᱹᱰᱤ ᱨᱚᱠᱚᱢ ᱢᱮᱱᱟᱜᱼᱟ᱾ ᱡᱟᱦᱟᱸ ᱞᱮᱠᱟ ᱢᱮᱱᱟᱠᱚ ᱠᱩᱲᱤ ᱦᱚᱯᱚᱱ ᱠᱚᱠᱚ ᱪᱟᱸᱫᱚ ᱠᱟᱱᱟ, ᱠᱩᱲᱤ ᱦᱚᱯᱚᱱ ᱠᱚᱠᱚ ᱟᱹᱰᱤ ᱦᱚᱲ ᱢᱟᱹᱭᱱᱟᱹ ᱠᱟᱱᱟ ᱠᱚ ᱢᱮᱱᱟ ᱠᱚ ᱥᱮ᱾ ᱚᱱᱠᱟᱜᱮ ᱪᱟᱸᱫᱚ ᱤᱫᱤ ᱠᱟᱛᱮᱫ ᱟᱹᱰᱤᱜᱟᱱ ᱯᱟᱵᱚᱱᱫᱤ ᱦᱚᱸ ᱢᱮᱱᱟᱜ ᱫᱤᱭᱮ ᱛᱮ ᱪᱟᱸᱫᱚ ᱯᱤᱪᱷᱤ ᱟᱵᱚ ᱫᱚ ᱵᱚᱸᱜᱟᱜ ᱟᱵᱚ, ᱮᱱᱠᱷᱟᱱ ᱟᱵᱚ ᱫᱚ ᱵᱚᱸᱜᱟ ᱜᱮᱵᱚ ᱢᱮᱱᱟ, ᱪᱟᱸᱫᱚ ᱫᱚ ᱵᱟᱵᱚ ᱢᱮᱱᱟ᱾ ᱪᱮᱫᱟᱜ? ᱵᱚᱸᱜᱟ ᱵᱩᱨᱩ ᱴᱷᱮᱱ ᱰᱷᱮᱨ ᱴᱟᱱ ᱛᱟᱵᱚ ᱢᱮᱱᱟᱜ ᱫᱚ, ᱩᱭᱦᱟᱹᱨ ᱢᱮᱱᱟᱜ, ᱮᱱᱠᱷᱟᱱ ᱚᱱᱟ ᱫᱚ ᱵᱚᱸᱜᱟ ᱜᱮᱵᱚ ᱢᱮᱱᱟ᱾ ᱡᱟᱦᱟᱱᱟᱜ ᱨᱮᱜᱮ ᱟᱵᱚ ᱠᱟᱹᱡ ᱩᱭᱦᱟᱹᱨ ᱞᱮᱠᱷᱟᱱ ᱜᱮ ᱢᱟᱨᱟᱝ ᱵᱩᱨᱩ ᱵᱚ ᱩᱭᱦᱟᱹᱨ ᱜᱚᱫ ᱠᱟᱭᱟ, ᱢᱚᱱᱮ ᱢᱚᱱᱮ ᱛᱮ ᱵᱟᱠᱷᱮᱬ ᱜᱚᱫ ᱠᱟᱜᱼᱟ ᱵᱚ, ᱡᱟᱦᱟᱸ ᱨᱮ ᱵᱚᱛᱚᱨ ᱮᱢᱟᱱ ᱮᱱᱟ ᱮᱢᱟᱱ, ᱢᱟᱨᱟᱝ ᱵᱩᱨᱩ ᱢᱟᱥᱮ ᱠᱟᱹᱡ ᱟᱯᱮᱜᱮ ᱟᱹᱭᱩᱨ ᱞᱮᱯᱮ, ᱟᱯᱮᱜᱮ ᱤᱭᱟᱹ ᱠᱟᱞᱮ ᱯᱮ, ᱫᱩᱜ ᱠᱟᱞᱮ ᱯᱮ, ᱮᱢᱟᱱ ᱠᱟᱞᱮ ᱯᱮ, ᱡᱟᱦᱟᱱᱟᱜ ᱜᱮ᱾ ᱚᱱᱟ ᱫᱤᱭᱮ ᱛᱮ ᱵᱚᱸᱜᱟ ᱥᱮᱫ ᱴᱟᱱ ᱢᱮᱱᱟᱜᱼᱟ, ᱪᱟᱸᱫᱚ ᱥᱮᱫ ᱫᱚ ᱩᱱᱟᱹᱜ ᱴᱟᱱ ᱵᱟᱹᱱᱩᱜ ᱛᱟᱵᱚᱱᱟ᱾ ᱚᱱᱟᱛᱮ ᱟᱵᱚ ᱫᱚ ᱦᱟᱢᱮᱥᱟ ᱵᱚᱸᱜᱟ ᱵᱚ ᱢᱮᱱᱟ, ᱢᱟᱜᱽ ᱵᱚᱸᱜᱟ, ᱯᱷᱟᱹᱜᱩᱱ ᱵᱚᱸᱜᱟ, ᱪᱟᱹᱛ ᱵᱚᱸᱜᱟ, ᱵᱟᱹᱭᱥᱟᱹᱠᱷ ᱵᱚᱸᱜᱟ, ᱪᱮᱫ ᱠᱚ, ᱚᱱᱟ ᱫᱚ ᱵᱚᱸᱜᱟᱜ ᱟᱵᱚ, ᱚᱱᱟ ᱪᱟᱸᱫᱚ ᱨᱮ ᱵᱚᱸᱜᱟᱜ ᱟᱵᱚ, ᱵᱟᱥ, ᱚᱱᱟ ᱫᱤᱭᱮ ᱛᱮ ᱵᱚᱸᱜᱟ ᱥᱮᱫ ᱰᱷᱮᱨ ᱴᱟᱱ ᱢᱮᱱᱟᱜᱼᱟ᱾ ᱡᱩᱫᱤ ᱱᱚᱣᱟ ᱟᱹᱞᱤᱧᱟᱜ ᱠᱩᱠᱞᱤ ᱨᱮᱱᱟᱜ ᱛᱮᱞᱟ ᱨᱮ, ᱡᱟᱦᱟᱸ ᱛᱮᱞᱟ ᱞᱤᱧ ᱮᱢ ᱟᱠᱟᱫᱼᱟ, ᱱᱚᱣᱟ ᱛᱮᱞᱟ ᱵᱟᱭ ᱵᱩᱡᱽ ᱧᱟᱢᱚᱜᱼᱟ, ᱵᱟᱭ ᱵᱟᱰᱟᱭ ᱧᱟᱢᱚᱜᱼᱟ, ᱱᱚᱣᱟ ᱠᱷᱚᱱᱟᱜ ᱡᱩᱫᱤ ᱵᱮᱥ ᱛᱮᱞᱟ ᱢᱮᱱᱟᱜᱼᱟ, ᱟᱫᱚ ᱛᱮᱞᱟ ᱵᱚ ᱮᱢ ᱫᱟᱲᱮᱭᱟᱜᱼᱟ᱾ ᱤᱱᱟᱹᱜ ᱢᱮᱱ ᱠᱟᱛᱮ ᱜᱮ ᱠᱟᱛᱷᱟ ᱞᱤᱧ ᱢᱩᱪᱟᱹᱫᱟ᱾ ᱢᱟ ᱥᱟᱱᱟᱢ ᱠᱚ ᱡᱚᱦᱟᱨ᱾